ᱛᱟᱦᱮᱱ ᱞᱟᱹᱜᱤᱫ᱾ ᱦᱟᱺᱰᱤ ᱥᱮ ᱵᱮᱨᱮᱞ ᱫᱟᱜ, ᱥᱟᱱᱛᱟᱲ ᱨᱮᱱ ᱵᱚᱸᱜᱟ ᱵᱩᱨᱩ ᱫᱚ ᱚᱠᱟ ᱞᱮᱠᱟ ᱨᱮᱠᱚ ᱵᱚᱫᱷᱟᱜᱼᱟ? ᱱᱚᱣᱟ ᱞᱟᱹᱭᱛᱮ ᱨᱟᱪᱟᱜ ᱨᱟᱯᱟᱪᱟᱜ ᱪᱟᱞᱟᱜ ᱠᱟᱱ ᱜᱮᱭᱟ᱾ ᱳᱰᱤᱥᱟ ᱯᱚᱱᱚᱛ ᱵᱟᱞᱮᱥᱚᱨ ᱡᱮᱞᱟ ᱵᱟᱞᱤᱭᱟᱯᱟᱞ ᱨᱮᱭᱟᱜ ᱠᱚᱪᱩᱯᱟᱫᱟ ᱟᱛᱳ ᱨᱮ ᱯᱟᱨᱚᱢᱮᱱ 19 ᱢᱟᱹᱦᱤᱛ ᱦᱤᱞᱳᱜ ᱱᱚᱣᱟ ᱨᱟᱯᱟᱪᱟᱜ ᱞᱟᱹᱭᱛᱮ ᱢᱤᱫ ᱜᱟᱞᱢᱟᱨᱟᱣ ᱟᱠᱷᱲᱟ ᱦᱚᱸ ᱥᱟᱯᱲᱟᱣ ᱞᱮᱱᱟ᱾ ᱯᱟᱨᱚᱢᱮᱱ ᱱᱚᱵᱷᱮᱢᱵᱚᱨ ᱪᱟᱸᱫᱳ ᱨᱮᱭᱟᱜ 7 ᱢᱟᱹᱦᱤᱛ ᱦᱤᱞᱳᱜ ᱚᱱᱟ ᱟᱛᱳ ᱨᱮᱱ ᱵᱟᱹᱡᱟᱹᱞ ᱵᱟᱥᱠᱮ ᱧᱩᱛᱩᱢᱟᱱ ᱢᱤᱫ ᱦᱚᱲ ᱨᱮᱱ ᱠᱩᱲᱤ ᱜᱤᱫᱟᱹᱨ ᱮᱴᱟᱜ ᱡᱟᱹᱛᱤ ᱨᱮ ᱡᱟᱶᱟᱭ ᱞᱮᱱᱠᱷᱟᱱ ᱠᱚ ᱡᱚᱢ ᱡᱟᱹᱛᱤ ᱠᱮᱫᱮᱭᱟ᱾ ᱟᱨ ᱚᱱᱟ ᱡᱚᱢ ᱡᱟᱹᱛᱤ ᱠᱟᱹᱢᱤ ᱦᱚᱨᱟ ᱫᱚ ᱜᱩᱱᱟᱹᱯᱩᱨ ᱯᱤᱲ ᱯᱟᱨᱜᱟᱱᱟ ᱱᱟᱨᱟᱭᱚᱱ ᱦᱮᱢᱵᱨᱚᱢ ᱫᱚ ᱵᱮᱨᱮᱞ ᱫᱟᱜ ᱛᱮᱭ ᱥᱩᱥᱟᱹᱨ ᱞᱮᱫ ᱛᱟᱦᱮᱸ ᱠᱟᱱᱟ᱾ ᱚᱱᱟ ᱤᱫᱤ ᱠᱟᱛᱮ ᱢᱚᱭᱩᱨᱵᱷᱚᱸᱡᱽ ᱟᱨ ᱵᱟᱞᱮᱥᱚᱨ ᱯᱟᱦᱴᱟ ᱠᱷᱚᱱ ᱯᱟᱨᱜᱟᱱᱟ ᱵᱟᱵᱟ ᱠᱚ ᱥᱮᱴᱮᱨ ᱠᱟᱛᱮ ᱵᱮᱨᱮᱞ ᱫᱟᱜ ᱟᱨ ᱦᱟᱺᱰᱤ ᱪᱚᱰᱚᱨ ᱞᱟᱹᱭ ᱛᱮᱠᱚ ᱜᱟᱞᱢᱟᱨᱟᱣ ᱮᱱᱟ᱾ ᱢᱮᱱᱠᱷᱟᱱ ᱚᱱᱟ ᱜᱟᱞᱢᱟᱨᱟᱣ ᱨᱮ ᱵᱚᱸᱜᱟ ᱞᱮᱫ ᱮ ᱯᱟᱨᱜᱟᱱᱟ ᱱᱟᱨᱟᱭᱚᱱ ᱦᱮᱢᱵᱨᱚᱢ ᱫᱚ ᱵᱟᱭ ᱥᱮᱴᱮᱨ ᱞᱮᱱᱟ᱾ ᱚᱱᱟ ᱦᱚᱛᱮᱛᱮ ᱜᱟᱞᱢᱟᱨᱟᱣ ᱵᱩᱴᱟᱹ ᱥᱟᱺᱦᱤᱡ ᱵᱟᱝ ᱠᱚ ᱥᱟᱞᱟ ᱜᱚᱴᱟ ᱞᱮᱫᱟ᱾ ᱪᱚᱞᱚ ᱮᱱᱠᱷᱟᱱ ᱚᱱᱟ ᱞᱟᱹᱭᱛᱮ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱟᱹᱞᱤᱧ ᱦᱩᱭᱩᱜ ᱠᱟᱱᱟᱞᱤᱧ ᱢᱩᱠᱩᱱᱫᱚ ᱴᱩᱰᱩ᱾ ᱟᱨ ᱚᱲᱟᱜ ᱛᱟᱹᱞᱤᱧ ᱫᱚ ᱵᱟᱞᱤᱭᱟᱯᱟᱲ ᱵᱞᱚᱠ ᱪᱚᱠᱚᱵᱨᱚᱦᱢᱚ᱾ ᱛᱚ ᱛᱮᱦᱮᱧ ᱱᱚᱣᱟ ᱟᱞᱮ ᱴᱚᱞᱟ ᱨᱮ ᱢᱤᱫᱴᱟᱝ ᱱᱚᱝᱠᱟ ᱡᱚᱢ ᱡᱟᱹᱛᱤ ᱠᱟᱹᱢᱤ ᱦᱩᱭ ᱞᱮᱱᱟ, ᱚᱱᱟᱨᱮ ᱠᱟᱹᱴᱤᱡ ᱪᱩᱞᱩᱝ ᱠᱟᱹᱢᱤ ᱰᱟᱦᱟᱨ ᱮᱴᱠᱮᱴᱚᱬᱮ ᱦᱩᱭ ᱞᱮᱱ ᱠᱷᱟᱹᱛᱤᱨ ᱛᱮ ᱫᱤᱥᱚᱢ ᱨᱮᱱ ᱯᱟᱨᱜᱟᱱᱟ ᱠᱚ ᱛᱮᱦᱮᱧ ᱠᱚ ᱱᱚᱰᱮ ᱠᱚ ᱡᱟᱣᱨᱟ ᱠᱟᱛᱮᱫ ᱩᱱᱠᱩ ᱠᱚ ᱚᱱᱟ ᱠᱚᱠᱚ ᱥᱚᱡᱷᱮ ᱦᱚᱴᱚ ᱠᱟᱜᱼᱟ᱾ ᱚᱱᱟ ᱵᱷᱩᱞ ᱫᱚ ᱠᱟᱹᱴᱤᱡ ᱪᱩᱞᱩᱝ ᱱᱚᱜᱼᱚ ᱱᱚᱣᱟ ᱡᱮ ᱟᱞᱮ ᱦᱟᱺᱰᱤ ᱪᱚᱰᱚᱨ, ᱢᱤᱫᱴᱷᱮᱱ ᱦᱟᱺᱰᱤ ᱪᱚᱰᱚᱨ ᱵᱟᱝ ᱠᱟᱛᱮᱫ ᱚᱱᱟ ᱟᱞᱮ ᱱᱩᱱᱤᱭᱟᱹ ᱫᱟᱜ ᱞᱮ ᱪᱚᱰᱚᱨ ᱞᱮᱜᱼᱟ᱾ ᱛᱚ ᱟᱞᱮᱭᱟᱜ ᱫᱤᱥ ᱦᱩᱫᱤᱥ ᱤᱫᱤ ᱠᱟᱛᱮ ᱱᱟᱜ ᱚᱠᱚᱭ ᱱᱟᱜ ᱟᱹᱭᱩᱨ ᱞᱮᱭᱟᱭ, ᱟᱹᱭᱩᱨᱤᱭᱟᱹ ᱜᱚᱢᱠᱮ ᱛᱟᱞᱮ ᱱᱟᱜ, ᱩᱱᱤᱭᱟᱜ ᱫᱤᱥ ᱦᱩᱫᱤᱥ ᱠᱤ ᱟᱨ ᱚᱠᱚᱭᱟᱜ ᱫᱤᱥ ᱦᱩᱫᱤᱥ ᱛᱮ ᱡᱟᱦᱟᱸ ᱱᱚᱣᱟ ᱞᱮ ᱠᱟᱹᱢᱤ ᱞᱮᱜᱼᱟ, ᱠᱤᱱᱛᱩ ᱡᱮᱦᱮᱛᱩ ᱫᱤᱥᱚᱢ ᱦᱚᱲ ᱱᱚᱣᱟ ᱠᱚ ᱢᱮᱱ ᱠᱮᱜᱼᱟ, ᱱᱚᱣᱟ ᱫᱚ ᱵᱮᱵᱟᱹᱲᱤᱡ ᱠᱟᱹᱢᱤ ᱠᱟᱱᱟ, ᱱᱚᱣᱟ ᱫᱚ ᱦᱟᱺᱰᱤ ᱜᱮ ᱪᱚᱰᱚᱨ ᱠᱚ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱜᱼᱟ᱾ ᱡᱮᱦᱮᱛᱩ ᱚᱠᱚᱭ ᱱᱟᱜ ᱵᱤᱦᱤᱛ ᱞᱮᱜᱼᱟᱭ, ᱩᱱᱤ ᱱᱟᱜ ᱞᱟᱹᱭ ᱫᱟᱲᱮᱭᱟᱜᱼᱟᱭ ᱚᱱᱟ ᱫᱚ ᱴᱷᱤᱠ ᱥᱮ ᱵᱟᱹᱲᱤᱡ ᱠᱟᱱᱟ᱾ ᱤᱭᱟᱛᱮᱱ ᱛᱚ ᱟᱞᱮ ᱫᱚ ᱪᱮᱫ ᱞᱮᱠᱟ ᱛᱮᱵᱚᱱ ᱞᱟᱹᱭᱟ ᱚᱱᱟ ᱫᱚ ᱵᱷᱩᱞᱟ ᱥᱮ ᱠᱷᱟᱨᱟᱯᱟ? ᱛᱚ ᱟᱡ ᱢᱟᱭ ᱢᱮᱱᱮᱫᱼᱟ ᱵᱮᱥᱮ ᱠᱟᱹᱢᱤ, ᱚᱱᱟᱭ ᱞᱟᱹᱭ ᱫᱟᱲᱮᱭᱟᱜᱼᱟ ᱚᱱᱟ ᱵᱮᱥᱮ ᱠᱟᱹᱢᱤ ᱟᱠᱟᱫ ᱥᱮ ᱵᱟᱹᱲᱤᱡ ᱮ ᱠᱟᱹᱢᱤ ᱟᱠᱟᱫ᱾ ᱟᱞᱮ ᱫᱚ ᱦᱟᱺᱰᱤ ᱜᱮᱞᱮ ᱵᱚᱸᱜᱟᱭᱮᱫᱼᱟ᱾ ᱦᱳᱭ, ᱛᱚ ᱚᱱᱟ ᱫᱚ ᱱᱚᱜᱼᱚ ᱱᱚᱣᱟ ᱡᱮ ᱛᱮᱦᱮᱧ ᱡᱚᱢ ᱡᱟᱹᱛᱤ ᱠᱟᱹᱢᱤ ᱦᱚᱸ ᱟᱞᱮ ᱫᱚ ᱱᱚᱣᱟ ᱴᱚᱞᱟ ᱠᱚᱨᱮ ᱦᱚᱸ ᱵᱟᱞᱮ ᱵᱟᱲᱟᱭᱟ ᱛᱟᱦᱮᱸᱫ, ᱡᱮᱦᱮᱛᱩ ᱩᱱᱠᱤᱱ ᱟᱹᱜᱩᱣᱟᱹᱱ ᱦᱤᱥᱟᱹᱵ ᱛᱮ ᱟᱹᱠᱤᱱ ᱱᱚᱣᱟ ᱠᱟᱹᱢᱤ ᱠᱤᱱ ᱠᱚᱨᱟᱣ ᱠᱮᱜᱼᱟ᱾ ᱛᱚ ᱱᱚᱣᱟ ᱨᱮᱭᱟᱜ ᱪᱮᱫ ᱠᱚ ᱫᱚᱨᱠᱟᱨ ᱞᱟᱠ ᱞᱟᱹᱠᱛᱤ ᱩᱱᱠᱤᱱ ᱠᱤᱱ ᱵᱟᱲᱟᱭᱟ᱾ ᱩᱱᱠᱤᱱᱟᱜ ᱟᱹᱭᱩᱨ ᱤᱫᱤ ᱠᱟᱛᱮ, ᱥᱟᱡᱮᱥᱚᱱ ᱤᱫᱤ ᱠᱟᱛᱮ ᱱᱚᱣᱟ ᱞᱮ ᱠᱟᱹᱢᱤ ᱞᱮᱜᱼᱟ᱾ ᱛᱚ ᱩᱱᱠᱤᱱ ᱜᱮ ᱱᱟᱜ ᱚᱱᱟ ᱨᱮᱭᱟᱜ ᱫᱚᱠᱤᱱ ᱵᱟᱲᱟᱭᱟ ᱡᱮ ᱱᱚᱣᱟ ᱫᱚ ᱴᱷᱤᱠ ᱠᱟᱱᱟ ᱥᱮ ᱠᱷᱟᱨᱟᱯ ᱠᱟᱱᱟ᱾ ᱦᱮᱸ᱾ ᱩᱱᱠᱤᱱᱟᱜ ᱦᱚᱦᱚ ᱞᱮᱠᱟᱛᱮ, ᱩᱱᱠᱤᱱᱟᱜ ᱥᱩᱛᱩᱜ ᱞᱮᱠᱟᱛᱮ ᱡᱩᱫᱤ ᱵᱚᱱ ᱛᱟᱲᱟᱢᱟ, ᱛᱚ ᱩᱱᱠᱤᱱᱟᱜ ᱦᱤᱛᱟᱹᱞ ᱯᱩᱛᱷᱤ ᱦᱚᱸᱵᱚᱱ ᱯᱟᱹᱛᱭᱟᱹᱣᱟᱜᱼᱟ, ᱩᱱᱠᱤᱱᱟᱜ ᱞᱟᱠᱪᱟᱨ ᱥᱮᱨᱮᱧ ᱦᱚᱸᱵᱚᱱ ᱯᱟᱹᱛᱭᱟᱹᱣᱟᱜᱼᱟ, ᱩᱱᱠᱤᱱᱟᱜ ᱦᱚᱲ ᱥᱮᱨᱮᱧ ᱦᱚᱸᱵᱚᱱ ᱯᱟᱹᱛᱭᱟᱹᱣᱟᱜᱼᱟ, ᱩᱱᱠᱤᱱᱟᱜ ᱟᱨᱦᱚᱸ ᱵᱤᱫᱩ ᱪᱟᱸᱫᱟᱱ ᱯᱚᱛᱚᱵ ᱮᱢᱟᱱ ᱠᱚ ᱢᱮᱱᱟᱜ ᱫᱚ, ᱚᱱᱟ ᱠᱚᱦᱚᱸ ᱵᱚᱱ ᱯᱟᱹᱛᱭᱟᱹᱣᱟᱜᱼᱟ᱾ ᱛᱮᱦᱮᱧ ᱟᱵᱚ ᱦᱟᱺᱰᱤ ᱪᱚᱰᱚᱨ, ᱱᱩᱲᱤᱭᱟᱹ ᱫᱟᱜ ᱪᱚᱰᱚᱨ, ᱫᱟᱜ ᱪᱚᱰᱚᱨ ᱨᱮ ᱠᱷᱟᱹᱞᱤ ᱡᱷᱟᱢᱮᱞᱟ ᱠᱟᱛᱮ ᱢᱮᱱᱟᱜ ᱵᱚᱱᱟ᱾ ᱟᱵᱚ ᱵᱟᱵᱚᱱ ᱩᱭᱦᱟᱹᱨ ᱟᱠᱟᱫᱼᱟ, ᱱᱚᱜᱼᱚᱭ 2025 ᱥᱟᱞᱮ ᱠᱷᱟᱱ 100 ᱥᱮᱨᱢᱟ ᱯᱩᱨᱟᱹᱜᱼᱟ, ᱢᱮᱱᱠᱷᱟᱱ ᱟᱵᱚᱣᱟᱜ ᱚᱞᱪᱤᱠᱤ ᱡᱷᱚᱛᱚ ᱦᱚᱲ ᱵᱟᱵᱚᱱ ᱪᱮᱫ ᱫᱟᱲᱮᱭᱟᱜᱼᱟ᱾ ᱚᱸᱰᱮ ᱟᱵᱚ ᱥᱚᱝᱜᱨᱟᱢ ᱦᱩᱭ ᱟᱵᱚᱱᱟ᱾ ᱛᱮᱦᱮᱧ ᱟᱵᱚ ᱟᱵᱚ ᱵᱷᱤᱛᱤᱨ ᱨᱮᱵᱚᱱ ᱠᱟᱹᱭᱡᱟᱹᱜ ᱠᱟᱱᱟ ᱵᱚᱱ, ᱟᱵᱚ ᱱᱩᱲᱤᱭᱟᱹ ᱛᱮ ᱫᱟᱜ ᱵᱚᱱ ᱵᱚᱸᱜᱟᱭᱟ ᱥᱮ ᱵᱮᱨᱮᱞ ᱫᱟᱜ ᱵᱚᱱ ᱵᱚᱸᱜᱟᱭᱟ ᱥᱮ ᱦᱟᱺᱰᱤ ᱵᱚᱱ ᱵᱚᱸᱜᱟᱭᱟ᱾ ᱡᱩᱫᱤ ᱚᱞᱪᱤᱠᱤ ᱵᱚᱱ ᱯᱟᱲᱦᱟᱣᱟ, ᱚᱞᱪᱤᱠᱤ ᱵᱚᱱ ᱪᱮᱫᱟ, ᱯᱚᱱᱰᱤᱛ ᱜᱩᱨᱩ ᱯᱩᱛᱷᱤ ᱯᱟᱛᱷᱟᱢ᱾ ᱡᱚᱦᱟᱨ ᱜᱮ᱾ ᱟᱹᱞᱤᱧ ᱫᱚ ᱦᱟᱸᱜ, ᱟᱹᱞᱤᱧᱟᱜ ᱩᱯᱨᱩᱢ ᱫᱚ ᱪᱟᱸᱫᱽᱨᱟ ᱦᱮᱢᱵᱨᱚᱢ, ᱨᱟᱡᱽᱥᱤᱝᱯᱩᱨ ᱯᱮᱥᱟ ᱯᱨᱮᱥᱤᱰᱮᱱᱴ᱾ ᱟᱫᱚ ᱜᱚᱢᱠᱮ, ᱱᱚᱰᱮ ᱪᱮᱫ ᱦᱩᱭᱮᱱ ᱛᱮᱵᱤᱱ ᱦᱮᱡ ᱞᱮᱱᱟ? ᱛᱮᱦᱮᱧ ᱱᱚᱰᱮ ᱦᱩᱭ ᱞᱮᱱᱟ ᱱᱚᱝᱠᱟᱱᱟᱜ ᱢᱤᱫᱴᱟᱝ ᱚᱜᱷᱚᱴᱚᱱ ᱜᱷᱚᱴᱟᱣ ᱞᱮᱱᱟ, ᱡᱟᱦᱟᱸ ᱯᱚᱨᱮ ᱟᱵᱚ ᱡᱟᱹᱛ ᱨᱤᱱᱤᱡ ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛ ᱨᱮ ᱴᱷᱟᱶ ᱮᱱᱟᱭ᱾ ᱚᱱᱟᱨᱮ ᱠᱤᱪᱷᱩ ᱵᱚᱸᱜᱟ ᱵᱩᱨᱩ ᱠᱚ ᱦᱟᱱᱛᱮ ᱱᱟᱛᱮ ᱧᱚᱜ ᱞᱮᱜᱼᱟ ᱠᱚ᱾ ᱛᱚ ᱱᱚᱰᱮ ᱡᱟᱦᱟᱸ ᱞᱮᱠᱟ ᱟᱵᱚᱣᱟᱜ ᱵᱚᱸᱜᱟ ᱵᱩᱨᱩ ᱦᱩᱭᱩᱜ ᱨᱮᱱᱟᱜ ᱛᱟᱦᱮᱸ ᱞᱮᱱᱟ, ᱚᱱᱠᱟ ᱵᱟᱝ ᱠᱟᱛᱮ ᱩᱱᱠᱩ ᱫᱟᱜ ᱛᱮᱠᱚ ᱵᱚᱸᱜᱟ ᱠᱮᱜᱼᱟ᱾ ᱚᱱᱟ ᱤᱫᱤ ᱠᱟᱛᱮ ᱜᱮ ᱛᱮᱦᱮᱧ ᱵᱟᱞᱮᱥᱚᱨ, ᱢᱚᱭᱩᱨᱵᱷᱚᱸᱡᱽ ᱵᱟᱨ ᱯᱟᱦᱴᱟ ᱨᱮᱱ ᱢᱟᱹᱡᱷᱤ ᱢᱟᱯᱟᱧᱡᱤ ᱠᱚ ᱦᱮᱡ ᱠᱟᱛᱮ ᱱᱚᱰᱮ ᱚᱱᱟ ᱨᱮᱱᱟᱜ ᱜᱟᱞᱚᱪ ᱠᱚ ᱫᱚᱦᱚ ᱞᱮᱜᱼᱟ᱾ ᱟᱫᱚ ᱚᱠᱟᱨᱮ ᱵᱟᱹᱲᱤᱡ ᱮᱱᱟ ᱱᱚᱣᱟ? ᱟᱫᱚ ᱱᱚᱰᱮ ᱢᱤᱫᱴᱟᱝ ᱱᱚᱣᱟ ᱫᱚ ᱵᱟᱹᱲᱤᱡ ᱮᱱᱟ, ᱡᱮᱦᱮᱛᱩ ᱟᱵᱚ ᱥᱟᱱᱛᱟᱲ ᱥᱟᱶᱛᱟ ᱨᱮ ᱟᱵᱚ ᱥᱮᱫᱟᱭ ᱦᱟᱯᱲᱟᱢ ᱠᱚ ᱠᱚᱣᱟᱜ ᱟᱹᱱ ᱟᱹᱨᱤ ᱛᱮ ᱦᱮᱡ ᱠᱟᱛᱮ ᱟᱵᱚ ᱫᱚ ᱱᱚᱝᱠᱟᱱᱟᱜ ᱵᱚᱸᱜᱟ ᱵᱩᱨᱩ ᱫᱚ ᱦᱟᱺᱰᱤ ᱜᱮᱵᱚᱱ ᱪᱚᱰᱚᱨ ᱟᱠᱚᱣᱟ᱾ ᱟᱫᱚ ᱱᱚᱰᱮ ᱚᱱᱟ ᱵᱟᱝ ᱠᱟᱛᱮ ᱛᱮᱦᱮᱧ ᱱᱚᱰᱮ ᱫᱟᱜ ᱠᱚ ᱵᱚᱸᱜᱟ ᱠᱮᱫ ᱠᱷᱟᱹᱛᱤᱨ ᱜᱮ ᱱᱚᱰᱮ ᱫᱩᱯᱲᱩᱵ ᱫᱚ ᱦᱩᱭ ᱞᱮᱱᱟ᱾ ᱞᱮᱠᱷᱟᱱ ᱫᱚ ᱱᱚᱣᱟ ᱠᱟᱱᱟ, ᱟᱵᱚᱨᱮᱱ ᱥᱮᱫᱟᱭ ᱟᱹᱱ ᱟᱹᱨᱤ ᱴᱷᱮᱱ ᱠᱷᱚᱱ ᱵᱚᱱ ᱡᱩᱫᱤ ᱦᱟᱯᱲᱟᱢ ᱵᱤᱫᱟᱹᱞ ᱠᱷᱚᱱ ᱵᱚᱱ ᱥᱟᱵ ᱟᱹᱜᱩᱭᱟ, ᱛᱚᱵᱮ ᱚᱱᱟ ᱫᱚ ᱯᱩᱨᱟᱹ ᱠᱷᱟᱨᱟᱯᱚᱜ ᱠᱟᱱᱟ᱾ ᱟᱵᱚ ᱥᱟᱶᱛᱟ ᱢᱟᱞᱚᱴᱚᱜ ᱠᱟᱱᱟ, ᱟᱵᱚ ᱥᱟᱶᱛᱟ ᱨᱮᱱ ᱦᱚᱲ ᱡᱚᱛᱚ ᱵᱚᱱ ᱪᱷᱤᱛᱤ ᱵᱤᱛᱤ ᱪᱟᱵᱟᱜ ᱠᱟᱱᱟ᱾ ᱟᱫᱚ ᱜᱚᱢᱠᱮ, ᱪᱮᱫ ᱯᱮ ᱟᱫᱚ ᱱᱚᱰᱮ ᱛᱮᱦᱮᱧ ᱱᱚᱣᱟ ᱯᱷᱟᱭᱥᱟᱞᱟᱭᱮᱱᱟ, ᱱᱚᱣᱟ ᱛᱮᱦᱮᱧ ᱡᱟᱦᱟᱸ ᱛᱤᱱᱟᱹᱝ ᱢᱟᱯᱟᱧᱡᱤ ᱠᱚᱠᱚ ᱦᱮᱡ ᱞᱮᱱᱟ, ᱩᱱᱠᱩ ᱱᱚᱣᱟ ᱛᱮᱦᱮᱧ ᱠᱚ ᱱᱚᱰᱮ ᱵᱩᱴᱟᱹ ᱠᱮᱜᱼᱟ ᱠᱚ, ᱜᱚᱴᱟ ᱠᱮᱜᱼᱟ ᱠᱚ, ᱥᱟᱨ ᱠᱮᱜᱼᱟ ᱠᱚ, ᱥᱟᱹᱜᱩᱱ ᱠᱮᱜᱼᱟ ᱠᱚ᱾ ᱛᱚ ᱡᱟᱦᱟᱸ ᱫᱟᱜ ᱵᱚᱸᱜᱟ ᱟᱠᱟᱱᱟ, ᱚᱱᱟ ᱫᱚ ᱵᱷᱩᱞ ᱟᱠᱟᱱ ᱜᱮᱭᱟ᱾ ᱛᱚᱵᱮ ᱱᱚᱣᱟ ᱨᱮᱱᱟᱜ ᱱᱚᱣᱟ ᱜᱩᱱ ᱫᱚ ᱟᱨ ᱠᱤᱪᱷᱩ ᱫᱤᱱ ᱴᱟᱭᱤᱢ ᱠᱚ ᱦᱟᱛᱟᱣ ᱠᱮᱜᱼᱟ, ᱦᱤᱡᱩᱜ ᱠᱟᱱ ᱯᱷᱮᱵᱽᱨᱩᱣᱟᱨᱤ ᱢᱟᱥ, ᱛᱚ ᱚᱱᱟ ᱨᱮᱱᱟᱜ ᱵᱮᱥ ᱞᱮᱠᱟ ᱯᱷᱟᱭᱥᱟᱞᱟ ᱫᱚ ᱦᱩᱭᱩᱜᱼᱟ᱾ ᱟᱹᱰᱤ ᱥᱟᱨᱦᱟᱣ, ᱡᱚᱦᱟᱨ᱾ ᱳᱰᱤᱥᱟ ᱯᱚᱱᱚᱛ ᱵᱟᱞᱮᱥᱚᱨ ᱡᱮᱞᱟ ᱵᱟᱞᱤᱭᱟᱯᱟᱞ ᱵᱞᱚᱠ ᱨᱮ ᱢᱮᱱᱟᱜ ᱠᱚᱞᱟᱥᱤᱢᱞᱤ ᱯᱷᱩᱞᱵᱟᱲᱤᱭᱟᱹ ᱧᱩᱛᱩᱢᱟᱱ ᱟᱛᱳ ᱨᱮ ᱯᱟᱨᱚᱢᱮᱱ 19 ᱢᱟᱹᱦᱤᱛ ᱢᱮᱱᱫᱚ ᱦᱚᱞᱟ ᱢᱟᱜ ᱢᱚᱬᱮ ᱵᱚᱸᱜᱟ ᱵᱩᱨᱩ ᱦᱩᱭ ᱥᱟᱹᱛ ᱮᱱᱟ᱾ ᱚᱱᱟ ᱟᱛᱳ ᱨᱮ 125 ᱜᱚᱴᱟᱝ ᱜᱷᱟᱨᱚᱸᱡᱽ ᱢᱮᱱᱟᱜ ᱟᱠᱟᱫ ᱠᱚᱣᱟ᱾ ᱟᱛᱳ ᱢᱟᱹᱡᱷᱤ ᱢᱟᱱᱚᱛᱟᱱ ᱠᱚᱭᱮᱞ ᱦᱟᱸᱥᱫᱟ, ᱡᱚᱜᱽ ᱢᱟᱹᱡᱷᱤ ᱵᱩᱫᱷᱚᱱ ᱢᱩᱨᱢᱩ, ᱜᱚᱰᱮᱛ ᱨᱟᱢᱚ ᱦᱟᱸᱥᱫᱟ ᱟᱨ ᱟᱛᱳ ᱨᱤᱱᱤᱡ ᱜᱮ ᱯᱟᱨᱜᱟᱱᱟ ᱧᱩᱛᱩᱢᱟᱱ ᱠᱟᱱᱫᱚ ᱦᱮᱢᱵᱨᱚᱢ ᱛᱟᱠᱚᱣᱟᱜ ᱥᱮᱫᱟᱭ ᱨᱮᱭᱟᱜ ᱪᱚᱞ ᱟᱹᱜᱩ ᱟᱠᱟᱱ ᱟᱹᱨᱤᱪᱟᱹᱞᱤ ᱞᱮᱠᱟ ᱛᱮᱜᱮ ᱠᱚ ᱢᱟᱜ ᱢᱚᱬᱮᱭᱮᱱᱟ᱾ ᱪᱚᱞᱚ ᱮᱱᱠᱷᱟᱱ ᱚᱸᱰᱮᱱᱟᱜ ᱦᱚᱸ ᱢᱤᱫ ᱡᱷᱟᱞᱟᱠ ᱵᱚᱱ ᱧᱮᱞ ᱞᱮᱜᱮ᱾ ᱳᱰᱤᱥᱟ ᱯᱚᱱᱚᱛ ᱠᱮᱣᱚᱱᱡᱷᱚᱨ ᱡᱮᱞᱟ ᱨᱮ ᱯᱟᱨᱚᱢᱮᱱ 19 ᱢᱟᱹᱦᱤᱛ ᱦᱤᱞᱳᱜ ᱡᱷᱟᱲᱠᱷᱚᱸᱰ ᱢᱩᱠᱛᱤ ᱢᱳᱨᱪᱟ ᱯᱟᱨᱴᱤᱭᱟᱜ ᱯᱨᱮᱥ ᱠᱚᱱᱯᱷᱟᱨᱮᱱᱥ ᱦᱩᱭ ᱥᱟᱹᱛ ᱮᱱᱟ᱾ ᱚᱱᱟ ᱠᱚᱱᱯᱷᱟᱨᱮᱱᱥ ᱫᱚ JMM ᱨᱮᱱ ᱳᱰᱤᱥᱟ ᱯᱚᱱᱚᱛ ᱢᱟᱬᱛᱮ ᱥᱩᱛᱨᱮᱛ ᱨᱟᱢᱪᱚᱸᱫᱽᱨᱚ ᱦᱟᱸᱥᱫᱟ ᱟᱹᱭᱩᱨ ᱛᱮ ᱦᱩᱭ ᱥᱟᱹᱛ ᱮᱱᱟ᱾ ᱡᱮᱞᱟ ᱠᱚᱢᱤᱴᱤ ᱫᱚ ᱯᱟᱨᱥᱮᱛ ᱞᱮᱠᱟᱛᱮ ᱯᱨᱚᱢᱤᱞᱟ ᱦᱟᱸᱥᱫᱟ, ᱡᱚᱜᱽ ᱯᱟᱨᱥᱮᱛ ᱞᱮᱠᱟᱛᱮ ᱥᱩᱨᱚᱡᱽ ᱠᱩᱢᱟᱨ ᱢᱚᱦᱚᱱᱛᱚ, ᱢᱟᱬᱛᱮ ᱥᱩᱛᱨᱮᱛ ᱪᱤᱛᱛᱚᱨᱚᱧᱡᱚᱱ ᱢᱚᱦᱚᱱᱛᱚ, ᱥᱩᱨᱮᱱᱫᱨᱚ ᱥᱚᱨᱮᱱ, ᱛᱤᱨᱞᱟᱹ ᱢᱳᱨᱪᱟ ᱨᱮᱱ ᱯᱟᱨᱥᱮᱛ ᱫᱚ ᱪᱚᱱᱫᱨᱚᱢᱚᱱᱤ ᱥᱤᱝ ᱮᱢᱟᱱ ᱠᱚ ᱵᱟᱪᱷᱟᱣ ᱠᱮᱫ ᱠᱚᱣᱟ᱾ ᱠᱚᱱᱯᱷᱟᱨᱮᱱᱥ ᱛᱟᱞᱟ ᱠᱷᱚᱱ ᱱᱚᱣᱟ ᱦᱚᱸ ᱩᱪᱷᱟᱹᱱ ᱥᱚᱫᱚᱨ ᱮᱱᱟ ᱡᱮ ᱡᱤᱞᱟ ᱯᱚᱨᱤᱥᱚᱫᱽ ᱨᱮᱦᱚᱸ JMM ᱨᱮᱱ ᱠᱮᱱᱰᱤᱰᱮᱴ ᱠᱚ ᱛᱟᱦᱮᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱨᱚᱢᱮᱥ ᱥᱚᱨᱮᱱ ᱮ ᱵᱷᱮᱡᱟᱣ ᱟᱠᱟᱫ ᱨᱤᱯᱳᱨᱴ ᱵᱚᱱ ᱧᱮᱞ ᱞᱮᱜᱮ᱾ ᱛᱮᱦᱮᱧ ᱡᱟᱦᱟᱸ ᱱᱚᱰᱮ ᱫᱩᱯᱲᱩᱵ ᱫᱚᱦᱚ ᱞᱮᱱᱟ, ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱠᱮᱱᱫᱩᱡᱷᱚᱨ ᱡᱤᱞᱟ ᱠᱚᱢᱤᱴᱤ ᱡᱟᱦᱟᱸ ᱜᱚᱴᱷᱚᱱ ᱦᱩᱭᱩᱜ ᱨᱮᱭᱟᱜ ᱦᱤᱥᱟᱹᱵ ᱛᱮᱜᱮ ᱛᱮᱦᱮᱧᱟᱜ ᱫᱩᱯᱲᱩᱵ ᱫᱚ ᱫᱚᱦᱚ ᱞᱮᱱᱟ᱾ ᱚᱱᱟ ᱫᱩᱯᱲᱩᱵ ᱨᱮ ᱟᱵᱚ ᱛᱮᱦᱮᱧ ᱱᱚᱣᱟ ᱠᱮᱣᱚᱱᱡᱷᱚᱨ ᱰᱤᱥᱴᱨᱤᱠᱴ ᱨᱮᱱ ᱡᱟᱦᱟᱸ JMM ᱠᱚᱨᱢᱚᱠᱚᱨᱛᱟ ᱨᱮᱭᱟᱜ ᱧᱩᱛᱩᱢ ᱦᱚᱸ ᱡᱚᱛᱚ ᱦᱚᱲ ᱴᱷᱮᱱ ᱩᱪᱷᱟᱹᱱ ᱮᱱᱟ᱾ ᱟᱨ ᱚᱱᱟ ᱥᱟᱶᱛᱮ ᱟᱜᱟᱢ ᱫᱤᱱ ᱨᱮ ᱟᱜᱟᱢ ᱯᱚᱧᱪᱟᱭᱮᱛ ᱤᱞᱮᱠᱥᱚᱱ ᱨᱮᱦᱚᱸ ᱠᱮᱣᱚᱱᱡᱷᱚᱨ ᱨᱮᱭᱟᱜ ᱡᱮᱛᱮ ᱡᱟᱦᱟᱸ ᱡᱮ ᱡᱤᱞᱟ ᱯᱚᱨᱤᱥᱚᱫ ᱡᱚᱱ ᱠᱚ ᱡᱷᱟᱲᱠᱷᱚᱸᱰ ᱢᱩᱠᱛᱤ ᱢᱳᱨᱪᱟ ᱠᱮᱱᱰᱤᱰᱮᱴ ᱮ ᱮᱢ ᱠᱚᱣᱟ ᱢᱮᱱᱛᱮ ᱢᱤᱫᱴᱤᱡ ᱜᱷᱳᱥᱚᱱᱟᱭᱮᱱᱟ᱾ ᱟᱨ ᱚᱱᱟ ᱥᱟᱶᱛᱮ ᱱᱚᱰᱮᱱᱟᱜ ᱡᱟᱦᱟᱸ ᱥᱚᱢᱚᱥᱥᱟ ᱢᱮᱱᱟᱜᱼᱟ, ᱟᱹᱰᱤ ᱞᱮᱠᱟᱱ ᱥᱚᱢᱚᱥᱥᱟ, ᱚᱢᱵᱟᱴᱥᱤ ᱨᱮᱭᱟᱜ ᱥᱚᱢᱚᱥᱥᱟ, DMF ᱨᱮᱭᱟᱜ ᱥᱚᱢᱚᱥᱥᱟ, ᱱᱚᱰᱮᱱᱟᱜ ᱴᱟᱠᱟ ᱛᱮᱜᱮ ᱟᱵᱚᱣᱟᱜ ᱠᱟᱹᱢᱤ ᱠᱚ ᱠᱚᱨᱟᱣᱮᱫᱼᱟ, ᱨᱟᱡᱽᱡᱚ ᱥᱚᱨᱠᱟᱨ ᱡᱟᱦᱟᱸ ᱮᱢᱚᱜ ᱠᱟᱛᱷᱟ, ᱚᱱᱟ ᱵᱟᱭ ᱮᱢᱚᱜᱚᱜ ᱠᱟᱱᱟ᱾ ᱛᱚ ᱚᱱᱟ ᱤᱫᱤ ᱠᱟᱛᱮᱫ ᱦᱚᱸ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱟᱹᱰᱤ ᱜᱟᱹᱦᱤᱨ ᱫᱩᱠ ᱵᱚ ᱥᱚᱫᱚᱨ ᱠᱮᱜᱼᱟ᱾ ᱟᱨ ᱟᱜᱟᱢ ᱫᱤᱱ ᱨᱮ ᱚᱱᱟ ᱤᱫᱤ ᱠᱟᱛᱮᱫ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱟᱱᱫᱳᱞᱚᱱ ᱥᱮ ᱦᱩᱞᱥᱟᱹᱭ ᱦᱩᱭᱩᱜᱼᱟ ᱢᱮᱱᱛᱮ ᱴᱷᱟᱹᱣᱠᱟᱹᱭᱮᱱᱟ᱾ ᱟᱪᱪᱷᱟ, ᱱᱚᱰᱮᱱ ᱠᱚ ᱡᱟᱦᱟᱸ ᱥᱟᱱᱛᱟᱲ ᱦᱚᱲ ᱢᱮᱱᱟᱜ ᱠᱚᱣᱟ, ᱩᱱᱠᱩᱣᱟᱜ ᱪᱮᱫ ᱞᱮᱠᱟ ᱥᱟᱯᱳᱨᱴ ᱧᱟᱢᱚᱜ ᱠᱟᱱᱟ ᱪᱮ ᱵᱟᱝ? ᱥᱟᱱᱛᱟᱲ ᱦᱚᱲᱟᱜ ᱥᱟᱯᱳᱨᱴ ᱢᱟ ᱢᱚᱴᱟᱢᱩᱴᱤ ᱧᱟᱢᱚᱜᱼᱟ ᱢᱮᱱᱛᱮ ᱟᱹᱞᱤᱧ ᱞᱤᱧ ᱯᱟᱹᱛᱭᱟᱹᱜ ᱠᱟᱱᱟ᱾ ᱪᱤᱠᱟᱹᱛᱮ ᱵᱟᱝ, ᱦᱚᱞᱟ ᱫᱤᱱ ᱨᱮ ᱱᱚᱣᱟ ᱠᱚ ᱤᱫᱤ ᱠᱟᱛᱮᱫ ᱜᱮ ᱡᱷᱟᱲᱠᱷᱚᱸᱰ ᱢᱩᱠᱛᱤ ᱢᱳᱨᱪᱟ ᱫᱚ ᱟᱱᱫᱳᱞᱚᱱ ᱟᱹᱜᱩ ᱟᱠᱟᱫᱼᱟ᱾ ᱟᱵᱚ ᱡᱟᱦᱟᱸ ᱡᱮ ᱵᱷᱟᱥᱟ ᱦᱩᱭᱩᱜ ᱠᱤ ᱟᱵᱚᱣᱟᱜ ᱢᱟᱹᱡᱷᱤ ᱯᱟᱨᱜᱟᱱᱟ ᱠᱚᱣᱟᱜ ᱢᱟᱱᱚᱛ ᱦᱩᱭᱩᱜ, ᱚᱱᱟ ᱤᱫᱤ ᱠᱟᱛᱮᱫ ᱦᱚᱞᱟ ᱫᱤᱱ ᱦᱚᱸ ᱟᱱᱫᱳᱞᱚᱱ ᱛᱟᱦᱮᱸ ᱠᱟᱱᱟ, ᱟᱜᱟᱢ ᱫᱤᱱ ᱦᱚᱸ ᱟᱱᱫᱳᱞᱚᱱ ᱛᱟᱦᱮᱱᱟ᱾ ᱟᱨ ᱥᱚᱨᱠᱟᱨ ᱡᱩᱫᱤ ᱚᱱᱟ ᱟᱱᱫᱳᱞᱚᱱ, ᱚᱱᱟ ᱦᱩᱞᱥᱟᱹᱭ ᱧᱮᱞ ᱠᱟᱛᱮᱫ ᱜᱮ ᱢᱤᱫ ᱚᱠᱛᱚ ᱨᱮ ᱱᱚᱣᱟ ᱡᱟᱦᱟᱸ ᱡᱮ ᱠᱚ ᱢᱮᱛᱟᱜ ᱠᱟᱱᱟ ᱥᱯᱮᱥᱟᱞ ᱰᱮᱵᱷᱞᱚᱯᱢᱮᱱᱴ ᱠᱟᱣᱩᱱᱥᱤᱞ, ᱵᱟᱠᱷᱟᱱ ᱫᱚ ᱥᱚᱛᱚᱱᱛᱨᱚ ᱩᱱᱱᱚᱭᱚᱱ ᱯᱚᱨᱤᱥᱚᱫᱽ ᱜᱚᱴᱷᱚᱱ ᱠᱟᱛᱮᱫ ᱦᱚᱸ ᱟᱹᱫᱤᱵᱟᱹᱥᱤ ᱞᱟᱹᱜᱤᱫ ᱛᱮ ᱥᱚᱛᱚᱱᱛᱨᱚ ᱞᱟᱹᱜᱤᱫ ᱛᱮ ᱴᱟᱠᱟ ᱠᱷᱚᱨᱚᱪ ᱞᱟᱹᱜᱤᱫ ᱮ ᱵᱚᱲᱦᱮ ᱞᱮᱱᱟ᱾ ᱛᱚ ᱚᱱᱟ ᱫᱚ ᱡᱩᱫᱤ ᱦᱩᱭ ᱫᱟᱲᱮᱭᱟᱜᱼᱟ, ᱛᱮᱠᱷᱟᱱ ᱫᱚ ᱚᱱᱟ ᱡᱷᱟᱲᱠᱷᱚᱸᱰ ᱢᱩᱠᱛᱤ ᱢᱳᱨᱪᱟ ᱢᱟᱫᱽᱫᱷᱚᱢ ᱛᱮᱜᱮ ᱡᱟᱦᱟᱸ ᱯᱷᱚᱴᱮᱞᱚᱜ ᱠᱟᱱ ᱛᱟᱦᱮᱸᱫ, ᱚᱱᱟ ᱦᱤᱥᱟᱹᱵ ᱛᱮᱜᱮ ᱥᱚᱨᱠᱟᱨ ᱦᱚᱸ ᱯᱚᱞᱤᱥᱤ ᱛᱮᱭᱟᱨ ᱞᱮᱫᱼᱟᱭ᱾ ᱛᱚ ᱟᱜᱟᱢ ᱫᱤᱱ ᱦᱚᱸ ᱤᱱᱠᱟᱹ ᱜᱮ ᱦᱩᱭᱩᱜᱼᱟ ᱢᱮᱱᱛᱮ ᱤᱧᱟᱹᱜ ᱟᱸᱥ ᱛᱟᱹᱞᱤᱧ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱡᱚᱦᱟᱨ᱾ ᱡᱮᱜᱮᱛ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱢᱤᱥᱨᱟ ᱠᱚᱴᱷᱮᱱ ᱢᱤᱫᱴᱟᱝ ᱩᱪᱷᱟᱹᱱ᱾ ᱫᱟᱨᱟᱭ ᱠᱟᱱ 22ᱥᱮ ᱰᱤᱥᱮᱢᱵᱚᱨ ᱟᱨ 23ᱥᱮ ᱰᱤᱥᱮᱢᱵᱚᱨ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱢᱩᱲᱟᱹᱪᱷᱚᱲᱟ ᱟᱹᱫᱤᱵᱟᱹᱥᱤ ᱯᱷᱩᱨᱜᱟᱹᱞ ᱜᱟᱶᱛᱟ ᱢᱮᱱᱫᱚ ᱡᱟᱣᱩᱨ ᱜᱷᱩᱴᱩ ᱨᱮᱱ ᱵᱟᱹᱵᱩ ᱢᱟᱹᱭ ᱛᱟᱠᱚ ᱦᱚᱛᱮᱛᱮ 9 ᱥᱮᱨᱢᱟ ᱯᱟᱹᱨᱥᱤ ᱡᱤᱛᱠᱟᱹᱨ ᱩᱭᱦᱟᱹᱨ ᱢᱟᱦᱟ ᱠᱚ ᱢᱟᱱᱟᱣ ᱵᱟᱛᱟᱣᱮᱫᱼᱟ᱾ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱱᱮᱣᱛᱟ ᱛᱟᱦᱮᱱ ᱠᱟᱱᱟ᱾ 22ᱥᱮ ᱰᱤᱥᱮᱢᱵᱚᱨ ᱦᱤᱞᱳᱜ ᱥᱮᱛᱟᱜ 8 ᱵᱟᱡᱟ ᱚᱠᱛᱚ ᱠᱷᱚᱱ ᱵᱚᱸᱜᱟ ᱵᱩᱨᱩ ᱟᱨ ᱪᱤᱲ ᱦᱤᱯᱤᱲ, ᱟᱨ 10 ᱵᱟᱡᱟ ᱚᱠᱛᱚ ᱠᱷᱚᱱ ᱫᱚ ᱛᱟᱦᱮᱱ ᱠᱟᱱᱟ ᱥᱟᱺᱰᱤ ᱛᱩᱯᱩᱫ ᱢᱮᱱᱫᱚ ᱫᱷᱩᱞᱟᱹᱴ ᱦᱮᱯᱨᱟᱣ᱾ 23ᱥᱮ ᱰᱤᱥᱮᱢᱵᱚᱨ ᱜᱩᱨᱩᱵᱟᱨ ᱦᱤᱞᱳᱜ ᱛᱟᱨᱟᱥᱤᱧ 3 ᱵᱟᱡᱟ ᱚᱠᱛᱚ ᱠᱷᱚᱱ ᱛᱟᱦᱮᱱ ᱠᱟᱱᱟ ᱮᱵᱷᱮᱱ ᱠᱚᱭᱮᱞ ᱚᱨᱠᱮᱥᱴᱨᱟ ᱦᱚᱛᱮᱛᱮ ᱥᱮᱨᱮᱧ ᱟᱠᱷᱲᱟ᱾ ᱟᱨ ᱱᱚᱣᱟ ᱥᱟᱶᱛᱮ ᱠᱚ ᱛᱟᱦᱮᱱ ᱠᱟᱱᱟ ᱱᱮᱣᱛᱟ ᱯᱮᱲᱟ ᱞᱮᱠᱟᱛᱮ ᱵᱟᱸᱠᱩᱲᱟ ᱡᱮᱞᱟ ᱨᱮᱱ ᱡᱮᱞᱟ ᱥᱚᱵᱷᱟᱫᱷᱤᱯᱚᱛᱤ ᱢᱮᱱᱫᱚ ᱨᱟᱭᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱢᱨᱤᱛᱛᱩᱧᱡᱚᱭ ᱢᱩᱨᱢᱩ ᱜᱚᱢᱠᱮ ᱛᱟᱹᱠᱤᱱ᱾ ᱥᱚᱸᱜᱮ ᱛᱮᱠᱤᱱ ᱛᱟᱦᱮᱱ ᱠᱟᱱᱟ ᱵᱟᱸᱠᱩᱲᱟ ᱡᱮᱞᱟ ᱜᱚᱰᱮᱛ ᱵᱤᱯᱞᱚᱵ ᱥᱚᱨᱮᱱ ᱜᱚᱢᱠᱮ ᱛᱤᱠᱤᱱ᱾ ᱚᱱᱟ ᱥᱟᱶ ᱛᱮᱠᱤᱱ ᱛᱟᱦᱮᱱ ᱠᱟᱱᱟ ᱡᱷᱟᱲᱜᱨᱟᱢ ᱡᱮᱞᱟ ᱨᱮᱱ ᱵᱤᱱᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱫᱮᱵᱽᱱᱟᱛᱷ ᱦᱟᱸᱥᱫᱟ ᱜᱚᱢᱠᱮ ᱛᱤᱠᱤᱱ᱾ ᱟᱨ ᱠᱤᱱ ᱛᱟᱦᱮᱱ ᱠᱟᱱᱟ ᱡᱷᱟᱲᱜᱨᱟᱢ ᱡᱮᱞᱟ ᱜᱚᱰᱮᱛ ᱢᱟᱱᱚᱛᱟᱱ ᱨᱟᱭᱥᱮᱱ ᱦᱟᱸᱥᱫᱟ, ᱥᱟᱶᱛᱮ ᱟᱹᱠᱤᱱ ᱨᱮᱱ ᱚᱲᱟᱜ ᱮᱨᱟ ᱥᱚᱨᱚᱥᱚᱛᱤ ᱦᱟᱸᱥᱫᱟ ᱜᱚᱢᱠᱮ ᱛᱤᱠᱤᱱ᱾ ᱚᱱᱟ ᱥᱟᱶᱛᱮ ᱠᱚ ᱛᱟᱦᱮᱱ ᱠᱟᱱᱟ ᱟᱨᱦᱚᱸ ᱟᱭᱢᱟ ᱢᱟᱹᱱᱟᱱ ᱱᱮᱣᱛᱟ ᱯᱮᱲᱟ ᱠᱚ᱾ ᱢᱟ ᱮᱱᱠᱷᱟᱱ ᱥᱟᱱᱟᱢ ᱠᱚᱴᱷᱮᱱ ᱱᱮᱣᱛᱟ ᱛᱟᱦᱮᱱᱟ, ᱥᱟᱱᱟᱢ ᱠᱚᱜᱮ 22ᱥᱮ ᱰᱤᱥᱮᱢᱵᱚᱨ ᱟᱨ 23ᱥᱮ ᱰᱤᱥᱮᱢᱵᱚᱨ ᱦᱤᱞᱳᱜ ᱫᱚ 9 ᱥᱮᱨᱢᱟ ᱯᱟᱹᱨᱥᱤ ᱡᱤᱛᱠᱟᱹᱨ ᱩᱱᱩᱭᱦᱟᱹᱨ ᱢᱟᱦᱟ ᱵᱚᱱ ᱢᱟᱱᱟᱣ ᱵᱟᱛᱟᱣ ᱞᱟᱹᱜᱤᱫ ᱛᱮ ᱟᱨ ᱥᱟᱹᱠᱷᱤ ᱥᱚᱵᱷᱟᱭ ᱞᱟᱹᱜᱤᱫ ᱛᱮ ᱡᱟᱦᱮᱨ ᱜᱷᱩᱴᱩ ᱨᱮᱱᱟᱜ ᱢᱮᱞᱟᱱ ᱴᱟᱺᱰᱤ ᱨᱮ ᱥᱮᱴᱮᱨ ᱵᱚᱱ ᱛᱟᱦᱮᱱ ᱢᱟ᱾ ᱢᱟ ᱥᱟᱱᱟᱢ ᱠᱚᱜᱮ ᱱᱮᱣᱛᱟ ᱛᱩᱞᱩᱡ ᱡᱚᱦᱟᱨ ᱛᱟᱦᱮᱸᱭᱮᱱᱟ᱾